ᱥᱤᱭᱟᱞᱟ ᱤᱭᱩᱴᱩᱵᱽ ᱪᱮᱱᱮᱞ ᱨᱮ ᱥᱟᱹᱜᱩᱱ ᱡᱚᱦᱟᱨ᱾ ᱛᱮᱦᱮᱧ ᱱᱚᱰᱮ ᱟᱹᱰᱤ ᱜᱟᱱ ᱦᱚᱲ ᱯᱮ ᱡᱟᱣᱨᱟ ᱟᱠᱟᱱᱟ, ᱛᱟᱦᱚᱞᱮ ᱪᱮᱫᱟᱜ ᱯᱮ ᱡᱟᱣᱨᱟ ᱟᱠᱟᱱᱟ ᱟᱨ ᱱᱚᱣᱟ ᱵᱟᱠᱷᱨᱟ ᱛᱮ ᱢᱟ ᱞᱟᱹᱭ ᱵᱮᱱ᱾ ᱟᱹᱞᱤᱧᱟᱜ ᱧᱩᱛᱩᱢ ᱠᱤᱥᱳᱨ ᱢᱩᱨᱢᱩ, ᱜᱳᱞᱟ ᱯᱨᱚᱠᱷᱚᱸᱰ ᱠᱷᱚᱱ ᱞᱤᱧ ᱦᱮᱡ ᱟᱠᱟᱱᱟ᱾ ᱟᱨ ᱛᱮᱦᱮᱧ ᱟᱵᱚᱣᱟᱜ ᱚᱞ ᱪᱤᱠᱤ ᱦᱩᱞ ᱵᱟᱹᱭᱥᱤ 4 ᱡᱩᱞᱟᱭ ᱛᱮᱦᱮᱧ ᱵᱚᱱ ᱯᱩᱨᱟᱹ ᱡᱷᱟᱲᱠᱷᱚᱸᱰ ᱵᱚᱱᱫᱤ ᱢᱮᱱᱟᱜᱼᱟ᱾ ᱱᱚᱣᱟ ᱵᱚᱱᱫᱤ ᱨᱮ ᱛᱮᱦᱮᱧ ᱟᱵᱚ ᱦᱮᱢᱚᱱᱛ ᱥᱚᱨᱠᱟᱨ ᱴᱷᱮᱱ ᱠᱷᱚᱱ ᱟᱵᱚ ᱢᱟᱝ ᱢᱮᱱᱟᱜᱼᱟ ᱠᱤ ᱟᱵᱚᱨᱮᱱ ᱜᱤᱫᱟᱹᱨ ᱟᱵᱚᱣᱟᱜ ᱵᱷᱟᱥᱟ ᱟᱵᱚᱣᱟᱜ ᱥᱠᱩᱞ ᱨᱮ ᱯᱟᱲᱦᱟᱣ ᱦᱳᱱᱟ ᱪᱟᱦᱤᱭᱮ᱾ ᱡᱚ ᱟᱵᱚᱣᱟᱜ ᱱᱚᱣᱟ ᱥᱟᱹᱜᱩᱱ ᱡᱚᱦᱟᱨ᱾ ᱡᱚᱦᱟᱨ᱾ ᱚᱞ ᱪᱤᱠᱤ ᱦᱩᱞ ᱵᱟᱹᱭᱥᱤ ᱵᱟᱠᱷᱨᱟ ᱛᱮ ᱟᱵᱮᱱ ᱪᱮᱫ ᱢᱮᱱ ᱥᱟᱱᱟᱭᱮᱫ ᱵᱮᱱᱟ, ᱱᱚᱣᱟ ᱵᱮᱱ ᱞᱟᱹᱭᱟ᱾ ᱟᱹᱞᱤᱧ ᱫᱚ ᱢᱮᱱ ᱥᱟᱱᱟᱭᱮᱫ ᱞᱤᱧᱟᱹ, ᱟᱹᱛᱩ ᱟᱹᱛᱩ ᱨᱮ ᱥᱠᱩᱞ ᱵᱚᱱ ᱠᱷᱩᱞᱟᱹᱣ ᱢᱟ ᱚᱞ ᱪᱤᱠᱤ ᱛᱮ, ᱟᱨ ᱥᱟᱱᱟᱢ ᱜᱤᱫᱽᱨᱟᱹ ᱠᱚᱵᱚᱱ ᱯᱟᱲᱦᱟᱣ ᱠᱚᱢᱟ᱾ ᱚᱞ ᱪᱤᱠᱤ ᱦᱩᱞ ᱵᱟᱹᱭᱥᱤ ᱛᱮᱦᱮᱧ ᱯᱮᱴᱨᱳᱣᱟᱨ ᱨᱮᱦᱚᱸ ᱱᱚᱜᱼᱚᱭ ᱵᱚᱱ ᱧᱮᱞ ᱠᱮᱫ ᱠᱚᱣᱟ, ᱟᱹᱰᱤ ᱜᱟᱱ ᱦᱚᱲ ᱠᱚ ᱥᱮᱴᱮᱨ ᱠᱟᱱᱟ᱾ ᱛᱟᱦᱚᱞᱮ ᱟᱨ ᱢᱤᱫ ᱵᱟᱨ ᱦᱚᱲ ᱵᱚᱱ ᱟᱸᱡᱚᱢ ᱛᱟᱠᱚᱣᱟ ᱠᱟᱛᱷᱟ᱾ ᱟᱵᱚ ᱚᱞ ᱪᱤᱠᱤ ᱦᱩᱞ ᱵᱟᱹᱭᱥᱤ, ᱡᱟᱦᱟᱸ ᱫᱚ ᱚᱞ ᱪᱤᱠᱤ ᱞᱟᱹᱜᱤᱫ ᱵᱚᱱ ᱥᱟᱯᱳᱨᱴ ᱢᱟ, ᱟᱨ ᱥᱟᱱᱟᱢ ᱜᱮ ᱡᱷᱟᱲᱠᱷᱚᱸᱰ ᱥᱚᱨᱠᱟᱨ ᱴᱷᱮᱱ ᱠᱷᱚᱱ ᱱᱮᱦᱚᱨ ᱢᱮᱱᱟᱜᱼᱟ ᱡᱮ ᱱᱤᱛᱚᱜ ᱡᱚᱛᱚ ᱥᱠᱩᱞ ᱨᱮ ᱚᱞ ᱪᱤᱠᱤ ᱛᱮ ᱞᱟᱹᱜᱩᱭ ᱢᱟ᱾ ᱤᱧ 4 ᱡᱩᱞᱟᱭ 2023 ᱱᱚᱣᱟ ᱯᱮᱴᱨᱣᱟᱨ ᱯᱨᱚᱠᱷᱚᱸᱰ ᱨᱮ ᱡᱮ ᱚᱞ ᱪᱤᱠᱤ ᱦᱩᱞ ᱵᱟᱹᱭᱥᱤ ᱧᱩᱛᱩᱢ ᱛᱮ ᱡᱮ ᱱᱚᱰᱮ ᱫᱷᱟᱨᱱᱟ ᱵᱷᱟᱨᱚᱛ ᱵᱷᱚᱨ ᱨᱮ ᱢᱟᱱ ᱞᱤᱭᱟ ᱡᱮ ᱟᱵᱚᱣᱟᱜ ᱢᱟᱱᱮ ᱪᱟᱠᱟ ᱡᱟᱢ ᱨᱮᱭᱟᱜ ᱛᱤᱦᱤᱧ ᱡᱮ ᱦᱩᱭᱮᱱ ᱛᱟᱵᱚᱱᱟ ᱯᱨᱳᱜᱨᱟᱢ᱾ ᱛᱚ ᱟᱵᱚ ᱵᱚᱱ ᱢᱮᱱᱟ ᱠᱤ ᱱᱚᱣᱟ ᱚᱞ ᱪᱤᱠᱤ ᱞᱤᱯᱤ ᱢᱟᱫᱽᱫᱷᱚᱢ ᱛᱮ ᱟᱵᱚ ᱡᱮ ᱟᱵᱚᱨᱮᱱ ᱦᱮᱢᱚᱱᱛ ᱥᱚᱨᱠᱟᱨ ᱢᱮᱱᱟᱭᱟ, ᱩᱱᱤ ᱦᱚᱸ ᱱᱚᱣᱟ ᱨᱮ ᱜᱚᱲᱚ ᱥᱚᱦᱚᱫ ᱮᱢᱚᱜ ᱢᱟᱭ ᱠᱤ ᱟᱵᱚ ᱚᱞ ᱪᱤᱠᱤ ᱞᱤᱯᱤ ᱟᱫᱷᱟᱨ ᱛᱮ ᱢᱟᱱᱮ ᱡᱮ ᱟᱵᱚᱨᱮᱱ ᱵᱟᱞ ᱵᱩᱛᱨᱩ ᱠᱚ ᱯᱟᱲᱦᱟᱜ ᱛᱟᱵᱚᱱ ᱢᱟ᱾ ᱚᱱᱟ ᱜᱮᱞᱤᱧ ᱢᱮᱱᱟ ᱠᱤ ᱥᱚᱨᱠᱟᱨ ᱟᱵᱚ ᱜᱚᱲᱚ ᱥᱚᱦᱚᱫ ᱮᱢᱟ ᱵᱚᱱ ᱢᱟ ᱟᱨ ᱡᱚᱞᱫᱤ ᱞᱟᱹᱜᱩᱭ ᱛᱟᱵᱚᱱ ᱢᱟᱭ᱾ ᱤᱱᱟᱹᱜ ᱢᱮᱱ ᱠᱟᱛᱮ ᱜᱮ ᱟᱹᱞᱤᱧ ᱞᱤᱧ ᱢᱩᱪᱟᱹᱫᱟ᱾ ᱟᱹᱞᱤᱧᱟᱜ ᱧᱩᱛᱩᱢ ᱫᱚ ᱫᱤᱱᱮᱥ ᱴᱩᱰᱩ᱾ ᱢᱟ ᱢᱮᱱᱠᱷᱟᱱ ᱤᱱᱟᱹᱜ ᱢᱮᱱ ᱠᱟᱛᱮ ᱜᱮ ᱡᱚᱦᱟᱨ᱾ ᱟᱹᱰᱤ ᱟᱹᱰᱤ ᱥᱟᱨᱦᱟᱣ᱾ ᱟᱵᱮᱱ ᱱᱚᱣᱟ ᱚᱞ ᱪᱤᱠᱤ ᱦᱩᱞ ᱵᱟᱹᱭᱥᱤ ᱤᱫᱤ ᱠᱟᱛᱮ ᱟᱵᱮᱱ ᱪᱮᱫ ᱢᱮᱥᱮᱡᱽ ᱮᱢᱚᱜ ᱥᱟᱱᱟᱭᱮᱫ ᱵᱮᱱᱟ? ᱚᱞ ᱪᱤᱠᱤ ᱯᱟᱲᱦᱟᱜ ᱨᱮᱱᱟᱜ ᱵᱚᱦᱩᱛ ᱡᱚᱨᱩᱨᱤ ᱠᱟᱱᱟ, ᱪᱮᱫᱟᱜ ᱥᱮ ᱟᱨ ᱥᱚᱨᱠᱟᱨ ᱴᱷᱮᱱ ᱱᱚᱣᱟ ᱜᱮ ᱤᱧ ᱦᱚᱸᱧ ᱢᱟᱸᱜᱟ ᱡᱮ ᱚᱞ ᱪᱤᱠᱤ ᱡᱚᱞᱫᱤ ᱥᱮ ᱡᱚᱞᱫᱤ ᱞᱟᱹᱜᱩᱭ ᱢᱟᱭ᱾ ᱟᱨ ᱱᱚᱣᱟ ᱨᱮ ᱟᱞᱮ ᱟᱹᱫᱤᱵᱟᱹᱥᱤ ᱪᱮᱛᱟᱱ ᱨᱮ ᱨᱟᱠᱟᱵ ᱞᱟᱹᱜᱤᱫ ᱮ ᱠᱳᱥᱤᱥ ᱛᱟᱞᱮ ᱢᱟᱭ᱾ ᱡᱚᱦᱟᱨ ᱜᱮ᱾ ᱚᱞ ᱪᱤᱠᱤ ᱡᱤᱛᱠᱟᱹᱨ, ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱷᱟᱲᱠᱷᱚᱸᱰ ᱥᱚᱨᱠᱟᱨ ᱚᱞ ᱪᱤᱠᱤ ᱮ ᱞᱟᱹᱜᱩᱭ ᱢᱟᱭ, ᱞᱟᱹᱜᱩᱭ ᱢᱟᱭ᱾ ᱡᱤᱛᱠᱟᱹᱨ, ᱡᱤᱛᱠᱟᱹᱨ᱾ ᱡᱤᱛᱠᱟᱹᱨ, ᱡᱤᱛᱠᱟᱹᱨ᱾ ᱚᱞ ᱪᱤᱠᱤ ᱡᱤᱛᱠᱟᱹᱨ᱾ ᱡᱤᱛᱠᱟᱹᱨ, ᱡᱤᱛᱠᱟᱹᱨ᱾ ᱚᱞ ᱪᱤᱠᱤ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱤᱛᱠᱟᱹᱨ, ᱡᱤᱛᱠᱟᱹᱨ᱾ ᱟᱹᱨᱥᱤ ᱟᱦᱞᱟ ᱯᱟᱦᱴᱟ ᱥᱮᱫ ᱠᱷᱚᱱ ᱥᱟᱱᱟᱢ ᱠᱚ ᱡᱚᱦᱟᱨ᱾